ᱵᱩᱡᱷᱟᱹᱣ, ᱵᱚᱦᱚᱜ ᱠᱚ ᱦᱟᱢᱟᱞ ᱜᱮ ᱵᱩᱡᱷᱟᱹᱣ᱾ ᱵᱟᱹᱵᱩ᱾ ᱜᱟᱨ ᱫᱷᱩᱯ ᱫᱷᱩᱯ᱾ ᱨᱟᱱᱮᱢ ᱡᱚᱢ ᱞᱟᱜ ᱫᱚ᱾ ᱪᱮᱫ ᱞᱮᱠᱟᱢ ᱵᱩᱡᱷᱟᱹᱣᱮᱜᱼᱟ? ᱪᱮᱫ ᱦᱚᱸ ᱵᱟᱝ ᱵᱩᱡᱷᱟᱹᱜ ᱱᱚᱣᱟ ᱠᱚᱨᱮ᱾ ᱳᱦᱳ, ᱪᱮᱫ ᱩᱫᱽᱜᱟᱹᱨ ᱵᱩᱡᱷᱟᱹᱜ ᱠᱟᱱᱟ᱾ ᱯᱷᱮᱱ ᱦᱚᱸ ᱠᱷᱟᱨᱟᱯ ᱟᱠᱟᱱᱟ᱾ ᱱᱤᱭᱟᱹ ᱫᱷᱟᱣ ᱢᱟ 46 ᱰᱤᱜᱽᱨᱤ ᱴᱮᱢᱯᱟᱨᱮᱪᱟᱨ ᱠᱚᱦᱚᱸᱭ ᱯᱟᱨᱚᱢ ᱤᱫᱤ ᱠᱮᱜᱼᱟᱭ᱾ ᱚᱲᱟᱜ ᱨᱮ ᱛᱟᱦᱮᱱ ᱢᱩᱥᱠᱤᱞ ᱜᱮ ᱵᱩᱡᱷᱟᱹᱣ ᱪᱟᱵᱟᱜ ᱠᱟᱱᱟ᱾ ᱮ ᱜᱚ, ᱫᱩᱲᱩᱵ ᱟᱠᱟᱱᱟᱢ ᱵᱟ? ᱦᱳᱭ, ᱜᱤᱧ ᱫᱩᱲᱩᱵ ᱟᱠᱟᱱᱟ, ᱚᱱᱠᱟ ᱟᱹᱰᱤ ᱵᱟᱝ ᱴᱷᱤᱠ ᱜᱮᱡ ᱜᱮᱡ ᱵᱩᱡᱷᱟᱹᱜ ᱠᱟᱱ ᱫᱚ᱾ ᱦᱳᱭ, ᱯᱷᱮᱱ ᱠᱚ ᱠᱷᱟᱨᱟᱯ ᱟᱠᱟᱱᱟ ᱥᱮ᱾ ᱩᱫᱽᱜᱟᱹᱨ ᱠᱟᱱᱟ ᱵᱚᱦᱚᱜ ᱠᱚ᱾ ᱟᱨ ᱵᱟᱹᱵᱩ ᱫᱚ ᱚᱠᱟᱭᱮᱱᱟ? ᱵᱟᱹᱵᱩ ᱫᱚ ᱵᱟᱦᱨᱮ ᱥᱮᱫ ᱨᱮ ᱦᱮᱱᱟᱭᱟ, ᱢᱳᱵᱟᱭᱤᱞ ᱠᱚᱨᱮ ᱪᱮᱫ ᱱᱮᱴ ᱠᱚᱭ ᱜᱷᱟᱱᱴᱟ ᱵᱟᱲᱟᱭᱮᱫᱼᱟ᱾ ᱱᱤᱛ ᱠᱷᱚᱱ ᱱᱮᱴ ᱪᱟᱹᱞᱩ ᱠᱚ ᱪᱮᱫ ᱠᱟᱜ ᱠᱷᱟᱱ ᱫᱚ ᱫᱷᱤᱱᱟᱹᱝ ᱵᱟᱭ ᱯᱨᱚᱵᱞᱮᱢᱚᱜᱼᱟ᱾ ᱵᱮᱥ ᱧᱚᱜ ᱚᱞ ᱯᱟᱲᱦᱟᱜᱼᱟ᱾ ᱮ ᱜᱚ, ᱱᱮᱛᱟᱨ ᱢᱟ ᱠᱚᱢᱯᱤᱴᱤᱥᱚᱱ ᱡᱩᱜᱽ ᱥᱮ, ᱮᱴᱟᱜ ᱜᱤᱫᱽᱨᱟᱹ ᱛᱤᱱᱟᱹᱜ ᱪᱚᱝ ᱠᱚ ᱚᱞᱚᱜ ᱠᱟᱱᱟ ᱢᱟᱨᱟᱝ ᱢᱟᱨᱟᱝ ᱞᱮᱯᱴᱚᱯ ᱠᱚᱛᱮ, ᱟᱞᱟᱝ ᱜᱮ ᱜᱤᱫᱽᱨᱟᱹ ᱢᱟ ᱢᱳᱵᱟᱭᱤᱞ ᱛᱮ᱾ ᱦᱳᱭ, ᱫᱚᱨᱠᱟᱨ ᱯᱟᱲᱟᱜᱼᱟ ᱡᱩᱫᱤ ᱟᱞᱟᱝ ᱦᱚᱸ ᱞᱮᱯᱴᱚᱯ ᱞᱟᱝ ᱠᱤᱨᱤᱧᱟᱭᱟ᱾ ᱟᱨ ᱞᱮᱯᱴᱚᱯ ᱛᱮᱜᱮ ᱯᱟᱲᱦᱟᱜ ᱟᱭ᱾ ᱠᱞᱟᱥ ᱨᱮ ᱡᱮᱢᱛᱤ ᱴᱚᱯᱚᱨᱚᱜ ᱢᱟᱭ᱾ ᱦᱳᱭ, ᱟᱞᱟᱝ ᱜᱤᱫᱽᱨᱟᱹ ᱜᱮ ᱠᱞᱟᱥ ᱨᱮ ᱯᱷᱟᱥᱴᱚᱜ ᱢᱟᱭ᱾ ᱡᱩᱫᱤ ᱢᱳᱵᱟᱭᱤᱞ ᱛᱮ ᱵᱮᱥ ᱴᱷᱤᱠ ᱵᱟᱭ ᱚᱞᱚᱜ ᱠᱟᱱ ᱠᱷᱟᱱᱮ, ᱞᱮᱯᱴᱚᱯ ᱞᱟᱝ ᱠᱤᱨᱤᱧᱟᱭᱟ, ᱟᱫᱚ ᱪᱮᱫ? ᱮ ᱜᱚ, ᱫᱩᱥᱩ ᱧᱮᱞᱮ ᱢᱮᱥᱮ, ᱛᱤᱱ ᱜᱷᱟᱹᱲᱤᱡ ᱮ ᱧᱮᱞᱮᱜᱼᱟ ᱢᱳᱵᱟᱭᱤᱞ, ᱵᱟᱠᱷᱟᱱ ᱢᱳᱵᱟᱭᱤᱞ ᱨᱮᱜᱮ ᱵᱟᱹᱭ ᱠᱚᱜᱼᱟᱭ, ᱡᱚᱢ ᱠᱚᱭ ᱦᱤᱲᱤᱧ ᱪᱟᱵᱟ ᱠᱟᱜᱼᱟ᱾ ᱮ ᱜᱚ, ᱡᱚᱢ ᱦᱚᱸᱛᱚ ᱵᱟᱭ ᱡᱚᱢ ᱟᱠᱟᱜᱼᱟ, ᱦᱟᱯᱮᱧ ᱧᱮᱞ ᱟᱹᱜᱩ ᱞᱮᱜᱮ᱾ ᱫᱩ ᱧᱮᱞ ᱟᱹᱜᱩᱭ ᱢᱮ, ᱫᱟᱠᱟ ᱠᱚ ᱮᱢᱟᱭ ᱢᱮ ᱟᱨ᱾ ᱤᱧ ᱵᱟᱹᱦᱩ ᱦᱚᱸ ᱱᱚᱣᱟ ᱠᱚ ᱟᱹᱛᱷᱟᱹᱲᱤ ᱜᱮ ᱫᱚᱦᱚ ᱠᱟᱜᱼᱟᱭ, ᱱᱟᱥᱮᱱᱟᱜ ᱥᱟᱹᱦᱤ ᱦᱚᱸ ᱵᱟᱭ ᱫᱚᱦᱚ ᱠᱟᱜᱼᱟ᱾ ᱢᱟᱥᱮ ᱜᱚᱴᱟ ᱯᱟᱥᱱᱟᱣ ᱪᱟᱵᱟ ᱟᱠᱟᱱᱟ, ᱜᱚᱴᱟ ᱛᱟᱢ ᱛᱟᱥᱮ ᱫᱚᱦᱚ ᱪᱟᱵᱟ ᱟᱠᱟᱫ᱾ ᱪᱮᱫ ᱮᱢ ᱪᱤᱠᱟᱹᱭᱟ? ᱵᱮᱥ ᱞᱮᱠᱟᱢ ᱪᱮᱫ ᱠᱮᱜᱼᱟ ᱥᱮ ᱱᱮᱴ ᱪᱟᱹᱞᱩ ᱠᱚ? ᱦᱳᱭ ᱵᱟᱵᱟ, ᱡᱚᱛᱚᱱᱟᱜ ᱩᱰᱩᱠ ᱠᱚᱧ ᱜᱟᱱ ᱠᱮᱜᱼᱟ᱾ ᱦᱳᱭ, ᱛᱟᱦᱚᱞᱮ ᱠᱷᱟᱱ ᱵᱟᱹᱵᱩ, ᱫᱩ ᱟᱢ ᱫᱚ ᱪᱟᱞᱟᱜ ᱢᱮ ᱢᱳᱵᱟᱭᱤᱞ ᱤᱫᱤᱭᱟᱛᱮ, ᱤᱧ ᱦᱟᱸᱜ ᱯᱚᱠᱟᱣᱟᱜ ᱛᱟᱢᱟᱹᱧ ᱦᱟᱸᱜ ᱰᱟᱴᱟ ᱵᱟᱞᱟᱱ᱾ ᱦᱳᱭ ᱛᱟᱦᱚᱞᱮ ᱵᱟᱵᱟ᱾ ᱦᱳᱭ, ᱢᱟ ᱛᱟᱦᱚᱞᱮ ᱪᱟᱞᱟᱜ ᱢᱮ᱾ ᱯᱚᱠᱟᱜ ᱛᱤᱧᱟ᱾ ᱞᱚᱜᱚᱱ, ᱱᱤᱛᱚᱜ ᱜᱮ ᱦᱟᱸᱜ ᱤᱧ ᱯᱚᱠᱟᱣᱟᱜ ᱛᱟᱢᱟ ᱦᱟᱸᱜ᱾ ᱦᱳᱭ ᱛᱟᱦᱚᱞᱮ᱾ ᱱᱤᱛᱚᱜ ᱫᱚ ᱱᱮᱴ ᱠᱚ ᱥᱩᱵᱤᱫᱷᱟᱭᱮᱱ ᱛᱮ ᱜᱤᱫᱽᱨᱟᱹ ᱠᱚᱠᱚ ᱟᱞᱜᱟ ᱪᱟᱵᱟᱭᱮᱱᱟ᱾ ᱚᱱᱞᱟᱭᱤᱱ ᱠᱚᱛᱮ ᱠᱚ ᱯᱟᱲᱦᱟᱜ ᱠᱟᱱᱟ᱾ ᱜᱚᱴᱟ ᱫᱤᱥᱚᱢ ᱨᱮᱱᱟᱜ ᱠᱟᱛᱷᱟ ᱢᱤᱫ ᱰᱚᱸᱰᱮᱠ ᱨᱮᱜᱮ ᱠᱚ ᱧᱮᱞ ᱫᱟᱲᱮᱭᱟᱜ ᱠᱟᱱᱟ᱾ ᱟᱞᱮ ᱚᱲᱟᱜ ᱨᱮᱢᱟ ᱢᱳᱵᱟᱭᱤᱞ ᱜᱮ ᱵᱟᱝ ᱛᱟᱦᱮᱸ ᱠᱟᱱᱟ᱾ ᱤᱧ ᱵᱟᱵᱟ ᱦᱚᱸ ᱢᱳᱵᱟᱭᱤᱞ ᱵᱟᱭ ᱠᱤᱨᱤᱧ ᱫᱟᱲᱮᱭᱟᱫᱤᱧ ᱛᱟᱦᱮᱸᱫ᱾ ᱚᱱᱟ ᱠᱷᱟᱹᱛᱤᱨ ᱛᱮ ᱚᱞᱚᱜ ᱯᱟᱲᱦᱟᱣ ᱠᱚᱧ ᱠᱷᱟᱴᱚᱭᱮᱱᱟ᱾ ᱮ ᱜᱚ, ᱚᱱᱟ᱾ ᱦᱳᱭ ᱵᱟᱹᱵᱩ, ᱫᱩᱲᱩᱵ ᱟᱠᱟᱱᱟᱹᱧ᱾ ᱮ, ᱢᱟ ᱠᱟᱨᱴᱩᱱ ᱩᱰᱩᱠ ᱢᱮ, ᱠᱟᱨᱴᱩᱱ ᱵᱟᱭ ᱪᱟᱹᱞᱩᱜ ᱠᱟᱱᱟ᱾ ᱮ ᱵᱟᱹᱵᱩ, ᱟᱢ ᱢᱟ ᱱᱮᱴ ᱛᱮᱢ ᱚᱞᱚᱜ ᱠᱟᱱ ᱫᱚ, ᱪᱮᱫ ᱠᱟᱨᱴᱩᱱ ᱫᱚᱢ ᱧᱮᱞᱟ? ᱮ, ᱮᱱᱟᱝ ᱠᱷᱚᱱᱟᱜ ᱚᱞᱚᱜ ᱠᱟᱱ ᱛᱟᱦᱮᱱ, ᱱᱤᱛᱚᱜ ᱫᱚ ᱧᱮᱞ ᱧᱚᱜᱟᱹᱧ ᱥᱮ ᱫᱤᱱ ᱥᱟᱨᱟ ᱪᱮᱫ ᱚᱞᱚᱜᱼᱟ ᱥᱮ᱾ ᱚ ᱦᱚᱸ, ᱪᱮᱫ ᱠᱟᱨᱴᱩᱱ ᱢᱟᱢ ᱧᱮᱞᱟ? ᱟᱨ ᱢᱚᱴᱩ ᱯᱩᱴᱞᱩ ᱵᱟᱠᱷᱟᱱ ᱱᱚᱱᱴᱮ ᱠᱟᱨᱴᱩᱱ ᱧᱮᱞᱟ᱾ ᱚ, ᱚᱱᱟᱢ ᱢᱮᱛᱟ ᱠᱮᱜᱼᱟ? ᱦᱮᱸ᱾ ᱱᱚᱰᱮ ᱤᱭᱩᱴᱩᱵᱽ ᱨᱮᱢ ᱪᱟᱞᱟᱣᱮᱱᱟ? ᱦᱮᱸ᱾ ᱤᱭᱩᱴᱩᱵᱽ ᱨᱮᱢ ᱦᱮᱡ ᱮᱱᱟ? ᱦᱮᱸ᱾ ᱤᱱᱟᱹ ᱯᱚᱨᱮ ᱦᱚᱸᱜᱼᱚ ᱱᱚᱰᱮ ᱵᱟᱝ ᱦᱮᱱᱟᱜ ᱟᱹᱱᱤᱡ, ᱚᱱᱟᱢ ᱚᱛᱟ ᱠᱮᱜᱼᱟ? ᱢᱟ, ᱨᱚᱲ ᱢᱮ, ᱨᱚᱲ ᱢᱮ, ᱪᱮᱫ ᱮᱢ ᱧᱮᱞᱟ? ᱱᱚᱴᱤᱭᱟ ᱠᱟᱨᱴᱩᱱ᱾ ᱦᱮᱸ᱾ ᱩᱰᱩᱠ ᱱᱟᱭ ᱦᱟᱱᱟ᱾ ᱚᱱᱮ᱾ ᱢᱟ, ᱱᱤᱛᱚᱜ ᱧᱮᱞ ᱢᱮ᱾ ᱦᱳᱭ, ᱛᱟᱦᱚᱞᱮ ᱥᱮᱱᱚᱜ ᱠᱟᱱᱟ᱾ ᱜᱤᱫᱽᱨᱟᱹ ᱛᱤᱧ ᱟᱹᱰᱤ ᱞᱚᱜᱚᱱᱮ ᱪᱮᱫᱮᱜᱼᱟ᱾ ᱟᱹᱰᱤ ᱵᱩᱫᱽᱫᱷᱤᱢᱟᱱ ᱜᱤᱫᱽᱨᱟᱹ ᱠᱟᱱ ᱛᱤᱧᱟ᱾ ᱱᱚᱝᱠᱟ ᱨᱮᱥᱮ ᱜᱤᱫᱽᱨᱟᱹ ᱫᱚᱠᱚ ᱠᱞᱟᱥ ᱨᱮᱠᱚ ᱯᱷᱟᱥᱴᱚᱜᱼᱟ᱾ ᱱᱚᱝᱠᱟ ᱜᱮ ᱜᱤᱫᱽᱨᱟᱹ ᱫᱚ ᱞᱟᱹᱭ ᱥᱮᱬᱟ ᱫᱚᱨᱠᱟᱨ, ᱮᱸᱰᱮ ᱥᱮ ᱢᱟᱲᱟᱝ ᱥᱮᱫ ᱮ ᱞᱟᱦᱟᱜᱼᱟᱭ᱾ ᱱᱤᱛᱚᱜ ᱫᱚ ᱱᱮᱴ ᱪᱟᱹᱞᱩ ᱦᱚᱧ ᱜᱟᱱ ᱠᱮᱜᱼᱟ, ᱡᱚᱛᱚᱱᱟᱜ ᱧᱮᱞ ᱫᱟᱲᱮᱭᱟᱜ ᱠᱟᱱᱟ ᱱᱤᱛᱚᱜ ᱫᱚ᱾ ᱚᱞᱚᱜ ᱢᱮᱱᱛᱮᱧ ᱟᱹᱜᱩᱭᱟ ᱢᱳᱵᱟᱭᱤᱞ, ᱛᱚ ᱥᱚᱠᱛᱚᱧ ᱧᱮᱞ ᱡᱚᱝ ᱠᱟᱱᱟ᱾ ᱛᱮᱦᱮᱧ ᱫᱚ ᱰᱟᱴᱟ ᱛᱟᱱᱟᱜ ᱤᱧ ᱪᱟᱵᱟ ᱠᱟᱜᱼᱟ ᱦᱟᱯᱮ᱾ ᱟᱭᱳ ᱵᱟᱵᱟ ᱛᱟᱹᱠᱤᱱ ᱪᱮᱫ ᱦᱚᱸ ᱵᱟᱹᱠᱤᱱ ᱢᱤᱛᱟᱹᱧ ᱠᱟᱱᱟ, ᱢᱟᱱᱟ ᱦᱚᱸ ᱵᱟᱹᱠᱤᱱ ᱢᱟᱱᱟᱧ ᱠᱟᱱᱟ, ᱢᱳᱵᱟᱭᱤᱞ ᱥᱟᱵ ᱦᱚᱸ ᱵᱟᱹᱠᱤᱱ ᱢᱟᱱᱟᱧ ᱠᱟᱱᱟ᱾ ᱱᱤᱛᱚᱜ ᱫᱚ ᱜᱮᱢ ᱪᱟᱹᱞᱩ ᱦᱚᱧ ᱜᱟᱱ ᱠᱮᱜᱼᱟ, ᱡᱚᱛᱚᱱᱟᱜ ᱤᱧ ᱧᱮᱞ ᱫᱟ ᱱᱤᱛᱚᱜ ᱫᱚ᱾ ᱭᱟ ᱵᱟᱹᱵᱩ᱾ ᱦᱮᱸ? ᱪᱮᱫ ᱮᱢ ᱪᱤᱠᱟᱹᱭᱮᱫᱼᱟ? ᱱᱚᱣᱟ ᱜᱮᱢ ᱠᱷᱮᱞᱳ ᱡᱚᱝ ᱠᱟᱱᱟ᱾ ᱜᱮᱢ ᱮᱢ ᱠᱷᱮᱞᱳᱭᱮᱫᱼᱟ? ᱦᱳᱭ᱾ ᱭᱟ, ᱛᱤᱥ ᱦᱤᱞᱳᱜ ᱜᱤᱧ ᱦᱮᱡ ᱮᱱᱟ, ᱱᱚᱣᱟ ᱫᱩᱣᱟᱹᱨ ᱴᱷᱮᱱ ᱜᱮ ᱫᱩᱲᱩᱵ ᱠᱟᱛᱮ ᱫᱤᱱ ᱜᱮᱢ ᱠᱷᱮᱞᱳ ᱠᱟᱱᱟ᱾ ᱪᱮᱫ ᱜᱮᱢ ᱮᱢ ᱠᱷᱮᱞᱳ ᱠᱟᱱᱟ ᱱᱚᱝᱠᱟ? ᱭᱟ ᱵᱟᱹᱵᱩ᱾ ᱦᱮᱸ? ᱯᱟᱲᱦᱟᱣ ᱫᱚ ᱟᱫᱚᱢ ᱯᱟᱲᱦᱟᱜ ᱠᱟᱱᱟ ᱥᱮ ᱵᱟᱝ, ᱞᱟᱹᱭ ᱢᱮᱥᱮ? ᱟᱹᱭᱩᱵ ᱠᱟᱱᱟ᱾ ᱟᱨᱮ ᱡᱚᱴᱟᱣ ᱦᱟᱸᱜ ᱱᱤᱛ ᱜᱤᱧ ᱥᱮᱴᱮᱨ ᱟᱠᱟᱱᱟ᱾ ᱦᱚᱸ, ᱦᱚᱸ, ᱚᱠᱟ ᱥᱮᱫ ᱮᱢ ᱪᱟᱞᱟᱣ ᱞᱮᱱᱟ ᱥᱮ? ᱵᱟᱝ, ᱱᱚᱛᱮᱧ ᱥᱮᱱᱚᱜ ᱠᱟᱱ ᱛᱟᱦᱮᱸᱫ, ᱟᱫᱚ ᱵᱟᱹᱵᱩ ᱫᱚ ᱱᱚᱰᱮ ᱢᱳᱵᱟᱭᱤᱞ ᱮ ᱥᱟᱵ ᱟᱠᱟᱫ ᱥᱮ, ᱟᱫᱚᱧ ᱠᱩᱞᱤ ᱜᱚᱫᱮ ᱠᱟᱱᱟ ᱯᱟᱲᱦᱟᱜ ᱠᱟᱱᱟᱭ ᱥᱮ ᱵᱟᱝᱟ᱾ ᱚ ᱦᱚᱸ᱾ ᱟᱨᱮ ᱡᱚᱴᱟᱣ, ᱱᱮᱛᱟᱨ ᱠᱷᱚᱱ ᱵᱟᱹᱵᱩ ᱫᱚ ᱪᱮᱫᱟᱜ ᱯᱷᱳᱱᱮᱢ ᱥᱟᱵ ᱦᱚᱪᱚᱣᱟᱭ ᱠᱟᱱᱟ? ᱟᱨᱮ, ᱢᱳᱵᱟᱭᱤᱞ ᱥᱟᱵ ᱢᱟ ᱫᱚᱨᱠᱟᱨ ᱠᱟᱱ ᱜᱮᱭᱟ, ᱵᱟᱠᱷᱟᱱ ᱪᱮᱫ ᱞᱮᱠᱟᱨᱮ ᱱᱚᱞᱮᱡᱽ ᱠᱚ ᱰᱷᱮᱨᱚᱜ ᱛᱟᱠᱚᱣᱟ? ᱢᱳᱵᱟᱭᱤᱞ ᱨᱮ ᱧᱮᱞ ᱧᱮᱞ ᱛᱮ ᱱᱚᱞᱮᱡᱽ ᱠᱚ ᱰᱷᱮᱨᱚᱜ ᱠᱟᱱ ᱛᱟᱠᱚᱣᱟ᱾ ᱟᱨᱮ ᱵᱟᱝᱟ ᱡᱚᱴᱟᱣ, ᱱᱚᱣᱟ ᱫᱚ ᱢᱤᱫᱴᱟᱝ ᱵᱷᱩᱞ ᱫᱷᱟᱨᱚᱱᱟ ᱛᱟᱢ᱾ ᱱᱮᱛᱟᱨ ᱠᱷᱚᱱ ᱜᱤᱫᱽᱨᱟᱹ ᱫᱚ ᱢᱳᱵᱟᱭᱤᱞ ᱫᱚ ᱟᱞᱚᱢ ᱡᱚᱴᱮᱫ ᱦᱚᱪᱚ ᱟᱭᱟ᱾ ᱢᱳᱵᱟᱭᱤᱞ ᱡᱩᱫᱤ ᱵᱟᱭ ᱡᱚᱴᱮᱫᱟ, ᱤᱱᱴᱟᱨᱱᱮᱴ ᱪᱟᱹᱞᱩ ᱠᱚᱫᱚ ᱪᱮᱫ ᱞᱮᱠᱟ ᱨᱮ ᱜᱟᱱᱟᱭ? ᱟᱨᱮ, ᱪᱟᱹᱞᱩ ᱢᱟ ᱪᱟᱹᱞᱩᱭ ᱜᱮᱭᱟ ᱠᱚ, ᱵᱟᱲᱟᱭ ᱠᱚᱨᱮᱱᱟᱜ ᱠᱟᱛᱷᱟ ᱜᱮ, ᱵᱚᱭᱚᱥ ᱦᱚᱸ ᱱᱤᱭᱟᱹ ᱫᱚ ᱵᱟᱝ ᱦᱩᱭ ᱠᱟᱱᱟ᱾ ᱟᱹᱰᱤ ᱜᱟᱱ ᱵᱮᱢᱟᱨ ᱧᱟᱢᱮᱫ ᱠᱚᱣᱟ ᱢᱳᱵᱟᱭᱤᱞ ᱥᱟᱵ ᱠᱟᱛᱮ᱾ ᱢᱳᱵᱟᱭᱤᱞ ᱥᱟᱵ ᱛᱮ ᱵᱮᱢᱟᱨ ᱧᱟᱢᱮᱫ ᱠᱚᱣᱟ? ᱦᱚᱸ᱾ ᱚᱱᱟ ᱠᱚᱫᱚ ᱡᱷᱚᱛᱚ ᱵᱮᱠᱟᱨ ᱠᱟᱛᱷᱟ ᱠᱟᱱᱟ᱾ ᱩᱱᱟᱹᱜ ᱫᱤᱱ ᱛᱚᱭ ᱥᱟᱵ ᱠᱮᱫ, ᱪᱮᱫ ᱦᱚᱸ ᱵᱟᱭ ᱪᱤᱠᱟᱹ ᱠᱟᱱᱟ᱾ ᱛᱮᱦᱮᱧ ᱞᱟᱹᱜᱤᱫ ᱮ ᱵᱮᱢᱟᱨ ᱜᱚᱫᱚᱜᱼᱟ ᱦᱟᱸᱜ᱾ ᱟᱨᱮ ᱡᱚᱴᱟ, ᱤᱧᱟᱹᱜ ᱠᱟᱛᱷᱟ ᱟᱸᱡᱚᱢ ᱢᱮ᱾ ᱱᱚᱣᱟ ᱢᱳᱵᱟᱭᱤᱞ ᱥᱟᱵ ᱫᱚ ᱱᱮᱛᱟᱨ ᱠᱷᱚᱱ ᱫᱚ ᱵᱟᱝ ᱵᱮᱥᱟ᱾ ᱡᱚᱴᱟ, ᱟᱢ ᱫᱚ ᱚᱱᱟ ᱠᱚᱫᱚ ᱪᱮᱫ ᱦᱚᱸ ᱵᱟᱢ ᱵᱟᱲᱟᱭᱟ᱾ ᱱᱚᱣᱟ ᱠᱚᱫᱚ ᱡᱷᱚᱛᱚ ᱠᱷᱟᱹᱞᱤ ᱠᱟᱛᱷᱟ ᱠᱟᱱᱟ᱾ ᱩᱱᱟᱹᱜ ᱫᱤᱱᱮ ᱥᱟᱵ ᱠᱮᱫᱼᱟ, ᱪᱮᱫ ᱦᱚᱸ ᱛᱚ ᱵᱟᱭ ᱪᱤᱠᱟᱹ ᱟᱠᱟᱱᱟ᱾ ᱟᱨᱮ ᱡᱚᱴᱟ, ᱤᱧᱟᱹᱜ ᱠᱟᱛᱷᱟ ᱟᱸᱡᱚᱢ ᱢᱮ, ᱱᱚᱝᱠᱟ ᱫᱚ ᱵᱟᱝ ᱵᱮᱥᱟ᱾ ᱤᱧᱤᱡ ᱜᱤᱫᱽᱨᱟᱹᱭ ᱥᱟᱵ ᱠᱮᱫ ᱟᱨ ᱵᱟᱭ ᱥᱟᱵ ᱠᱮᱫ, ᱚᱱᱟ ᱨᱮᱫᱚ ᱟᱢ ᱫᱚ ᱵᱚᱦᱚᱜ ᱫᱚ ᱟᱞᱚᱢ ᱥᱟᱢᱵᱟᱣᱟ᱾ ᱴᱷᱤᱠ ᱜᱮᱭᱟ, ᱤᱧ ᱡᱟᱦᱟᱱᱟᱜ ᱞᱟᱹᱭ ᱨᱮᱱᱟᱜ ᱠᱟᱛᱷᱟᱧ ᱞᱟᱹᱭ ᱠᱮᱫᱟ, ᱟᱫᱚ ᱟᱢᱜᱮ ᱡᱟᱦᱟᱱᱟᱜ ᱜᱮᱢ ᱪᱤᱠᱟᱹ ᱠᱮᱫ᱾ ᱪᱚᱞᱚ ᱵᱟᱹᱵᱩ, ᱚᱲᱟᱜ ᱥᱮᱫ᱾ ᱦᱮᱸ, ᱞᱟᱹᱭ᱾ ᱦᱮᱸ ᱵᱟᱹᱵᱩ᱾ ᱪᱮᱫ ᱮᱢ ᱪᱤᱠᱟᱹᱭᱮᱫ ᱛᱮ? ᱱᱚᱣᱟ ᱠᱚᱧ ᱡᱚᱜ ᱯᱷᱟᱨᱪᱟᱭᱮᱫᱼᱟ᱾ ᱦᱚᱸ, ᱡᱚᱜ ᱯᱷᱟᱨᱪᱟᱭᱟ, ᱦᱳᱭ᱾ ᱦᱮᱞᱮ, ᱢᱤᱫᱴᱟᱝ ᱠᱟᱛᱷᱟᱧ ᱞᱟᱹᱭᱟ, ᱠᱷᱟᱨᱟᱯ ᱟᱞᱚᱢ ᱵᱷᱟᱹᱵᱤᱭᱟ᱾ ᱦᱮᱸ, ᱞᱟᱹᱭ ᱢᱮ, ᱪᱮᱫ ᱠᱟᱛᱷᱟ? ᱠᱟᱛᱷᱟ ᱪᱮᱫ ᱦᱚᱸ ᱵᱟᱝ, ᱱᱮᱛᱟᱨ ᱠᱷᱚᱱ ᱵᱟᱹᱵᱩ ᱪᱮᱫᱟᱜ ᱯᱷᱳᱱ ᱵᱤᱱ ᱥᱟᱵ ᱦᱚᱪᱚᱣᱟᱭ ᱠᱟᱱᱟ? ᱟᱫᱚ ᱪᱮᱫ ᱪᱤᱠᱟᱹᱭᱮᱱ ᱛᱮ? ᱪᱮᱫ ᱦᱚᱸ ᱵᱟᱝᱟ ᱡᱮ, ᱪᱮᱫᱟᱜ ᱵᱤᱱ ᱥᱟᱵ ᱦᱚᱪᱚᱣᱟᱭ ᱠᱟᱱᱟ? ᱟᱨᱮ, ᱱᱮᱛᱟᱨ ᱜᱤᱫᱽᱨᱟᱹ ᱠᱚ ᱢᱳᱵᱟᱭᱤᱞ ᱥᱟᱵ ᱫᱚ ᱵᱟᱝ ᱵᱮᱥᱟ᱾ ᱫᱟᱫᱟ ᱦᱚᱸ ᱱᱩᱱᱟᱹᱜ ᱤᱧ ᱵᱩᱡᱷᱟᱹᱣ ᱟᱫᱮᱭᱟ, ᱫᱟᱫᱟ ᱦᱚᱸ ᱵᱟᱭ ᱵᱩᱡᱷᱟᱹᱣ ᱞᱮᱜᱼᱟ᱾ ᱟᱹᱵᱤᱱ ᱦᱚᱸ ᱵᱩᱡᱷᱟᱹᱣ ᱵᱤᱱ᱾ ᱮ ᱵᱟᱹᱵᱩ, ᱟᱹᱞᱤᱧᱤᱡ ᱜᱤᱫᱽᱨᱟᱹ ᱠᱟᱱᱟ, ᱚᱱᱟ ᱫᱚ ᱟᱹᱞᱤᱧ ᱞᱤᱧ ᱵᱟᱰᱟᱭᱟ᱾ ᱟᱹᱞᱤᱧ ᱞᱤᱧ ᱥᱟᱵ ᱦᱚᱪᱚᱭᱟ, ᱵᱟᱹᱞᱤᱧ ᱥᱟᱵ ᱦᱚᱪᱚᱭᱟ, ᱚᱱᱟ ᱫᱚ ᱟᱹᱞᱤᱧ ᱞᱤᱧ ᱵᱟᱰᱟᱭᱟ᱾ ᱟᱨᱮ, ᱟᱹᱞᱤᱧ ᱵᱮᱥ ᱞᱟᱹᱜᱤᱫ ᱞᱤᱧ ᱞᱟᱹᱭᱮᱜᱼᱟ, ᱠᱷᱟᱨᱟᱯ ᱞᱟᱹᱜᱤᱫ ᱫᱚ ᱵᱟᱹᱞᱤᱧ ᱞᱟᱹᱭᱮᱜᱼᱟ᱾ ᱟᱹᱞᱤᱧ ᱦᱚᱸ ᱵᱮᱥ ᱠᱷᱟᱹᱛᱤᱨ ᱜᱮᱞᱤᱧ ᱥᱟᱵ ᱦᱚᱪᱚᱣᱟᱭ ᱠᱟᱱᱟ᱾ ᱩᱱᱤ ᱚᱱᱟ ᱱᱮᱴ ᱠᱚᱨᱮ ᱧᱮᱞ ᱠᱟᱛᱮ ᱪᱮᱫᱚᱜ ᱠᱟᱱᱟᱭ᱾ ᱢᱟ, ᱟᱹᱵᱤᱱ ᱜᱮᱵᱤᱱ ᱡᱟᱦᱟᱱᱟᱜ ᱜᱮᱵᱤᱱ, ᱤᱧ ᱞᱟᱹᱭ ᱨᱮᱱᱟᱜ ᱠᱟᱛᱷᱟᱧ ᱞᱟᱹᱭ ᱠᱮᱜᱼᱟ᱾ ᱟᱯᱮ ᱨᱮᱱ ᱜᱤᱫᱽᱨᱟᱹ ᱠᱚᱠᱚ ᱛᱟᱦᱮᱸ ᱠᱚᱜ ᱠᱷᱟᱱ ᱚᱱᱠᱟ ᱯᱮ ᱵᱩᱡᱷᱟᱹᱣ ᱟᱠᱚ ᱯᱮ᱾ ᱟᱹᱰᱤ ᱥᱤᱠᱟᱹᱭᱮᱫ ᱞᱤᱧᱟᱭ᱾ ᱠᱤᱱᱛᱩ ᱡᱚᱛᱚᱭ ᱵᱟᱲᱟᱭᱟ᱾ ᱡᱩᱫᱤ ᱩᱱᱟᱹᱜ ᱮ ᱵᱟᱲᱟᱭ ᱠᱷᱟᱱ ᱫᱚ ᱱᱤᱛᱚᱜ ᱪᱟᱹᱠᱨᱤ ᱠᱮᱭᱟᱭ᱾ ᱱᱤᱛᱚᱜ ᱫᱚ ᱵᱳᱢ ᱵᱳᱭ ᱫᱟᱬᱟᱱ ᱠᱟᱱᱟ, ᱦᱚᱲᱮ ᱥᱤᱠᱟᱹᱭᱮᱫ ᱠᱚᱣᱟ᱾ ᱪᱮᱫ ᱞᱚᱜᱚᱱ ᱥᱮᱴᱮᱨ ᱮᱱᱟ? ᱟᱨ ᱨᱤᱯᱳᱨᱴ ᱨᱮ ᱪᱮᱫ ᱩᱰᱩᱠ ᱮᱱᱟ? ᱱᱚᱜᱼᱚᱭ ᱟᱢ ᱛᱮᱜᱮ ᱧᱮᱞ ᱢᱮ᱾ ᱮ ᱜᱚ, ᱪᱮᱫ ᱢᱮᱫᱦᱟ ᱠᱚ ᱩᱱᱟᱹᱜ ᱢᱚᱥᱚ ᱢᱚᱥᱚ ᱟᱠᱟᱱ ᱫᱚ? ᱢᱟ ᱞᱟᱹᱭ ᱵᱩᱡᱷᱟᱹᱣ ᱤᱧ ᱢᱮ᱾ ᱱᱚᱣᱟ ᱨᱤᱯᱳᱨᱴ ᱮ ᱞᱟᱹᱭ ᱠᱟᱜᱼᱟ ᱡᱮ ᱵᱟᱹᱵᱩᱣᱟᱜ ᱫᱚ ᱵᱨᱮᱱ ᱴᱤᱭᱩᱢᱟᱨ ᱧᱟᱢ ᱟᱠᱟᱫᱮᱭᱟ᱾ ᱪᱮᱫ ᱠᱟᱛᱷᱟᱢ ᱞᱟᱹᱭᱮᱫᱼᱟ ᱜᱚ ᱱᱚᱣᱟ ᱫᱚ? ᱩᱱᱤ ᱫᱚ ᱵᱟᱧᱪᱟᱣ ᱞᱟᱹᱜᱤᱫ ᱫᱚ ᱟᱹᱰᱤ ᱠᱚᱢ ᱟᱥᱟ ᱢᱮᱱᱟᱜᱼᱟ᱾ ᱵᱟᱝᱟ ᱜᱚ, ᱱᱚᱝᱠᱟᱱ ᱠᱟᱛᱷᱟ ᱫᱚ ᱟᱞᱚᱢ ᱞᱟᱹᱭᱟ᱾ ᱡᱟᱦᱟᱸ ᱨᱤᱯᱳᱨᱴ ᱨᱮ ᱚᱞ ᱟᱠᱟᱱᱟ᱾ ᱪᱮᱫ ᱞᱮᱠᱟᱛᱮ ᱱᱚᱝᱠᱟ ᱫᱚ ᱦᱩᱭᱱᱟ? ᱵᱟᱹᱵᱩ ᱢᱟ ᱚᱠᱟ ᱥᱮᱫ ᱦᱚᱸ ᱫᱟᱬᱟᱱ ᱫᱚ ᱵᱟᱞᱟᱝ ᱪᱟᱞᱟᱣ ᱦᱚᱪᱚ ᱠᱟᱣᱫᱮᱭᱟ᱾ ᱮ ᱜᱚ, ᱱᱚᱣᱟ ᱠᱚᱫᱚ ᱡᱷᱚᱛᱚ ᱚᱱᱟ ᱢᱳᱵᱟᱭᱤᱞ ᱠᱷᱟᱹᱛᱤᱨ ᱜᱮ ᱦᱩᱭ ᱠᱟᱱᱟ᱾ ᱩᱱᱤ ᱢᱟ ᱥᱚᱵ ᱵᱮᱲᱟ ᱢᱳᱵᱟᱭᱤᱞ ᱜᱮ ᱧᱮᱞᱮᱫ ᱛᱟᱦᱮᱱᱮ᱾ ᱚᱱᱟ ᱢᱳᱵᱟᱭᱤᱞ ᱧᱮᱞ ᱧᱮᱞ ᱛᱮᱜᱮ ᱟᱡ ᱫᱚ ᱴᱤᱭᱩᱢᱟᱨ ᱧᱟᱢ ᱠᱮᱫᱮᱭᱟ᱾ ᱮ ᱜᱚ, ᱱᱚᱣᱟ ᱞᱟᱹᱜᱤᱫ ᱫᱚ ᱪᱮᱫ ᱩᱯᱟᱹᱭ ᱦᱮᱱᱟᱜ ᱟᱹᱱᱤᱡ? ᱱᱚᱣᱟ ᱞᱟᱹᱜᱤᱫ ᱫᱚ ᱴᱷᱤᱠ ᱥᱚᱢᱚᱭ ᱨᱮ ᱡᱩᱫᱤ ᱵᱟᱢ ᱚᱯᱟᱨᱮᱥᱚᱱᱮᱭᱟ, ᱮᱱᱠᱷᱟᱱ ᱵᱟᱧᱪᱟᱣ ᱞᱟᱹᱜᱤᱫ ᱟᱹᱰᱤ ᱠᱚᱢ ᱟᱥᱟ ᱢᱮᱱᱟᱜᱼᱟ᱾ ᱵᱚᱞᱮ ᱡᱟᱦᱟᱸ ᱞᱮᱠᱟ ᱨᱮᱞᱟᱝ ᱚᱯᱟᱨᱮᱥᱚᱱᱮᱭᱟ᱾ ᱦᱮᱸ ᱵᱟᱝ, ᱫᱮ ᱢᱳᱵᱟᱭᱤᱞ ᱠᱟᱹᱴᱤᱡ᱾ ᱟᱢ ᱯᱟᱨᱟ ᱢᱳᱵᱟᱭᱤᱞ ᱥᱟᱵ ᱰᱟᱠᱛᱚᱨ ᱠᱚ ᱢᱟᱱᱟ ᱟᱠᱟᱫ ᱢᱮᱭᱟ᱾ ᱤᱧ ᱫᱚ ᱵᱟᱝ ᱵᱟᱵᱟ, ᱫᱮ, ᱤᱧ ᱫᱚ ᱵᱟᱝ, ᱤᱧ ᱫᱚ ᱫᱮ ᱢᱳᱵᱟᱭᱤᱞ ᱫᱮ᱾ ᱟᱢ ᱯᱟᱨᱟ ᱰᱟᱠᱛᱚᱨ ᱠᱚ ᱢᱟᱱᱟ ᱟᱠᱟᱫ ᱢᱮᱭᱟ ᱢᱳᱵᱟᱭᱤᱞ ᱥᱟᱵ᱾ ᱪᱮᱫᱟᱜ ᱵᱟᱢ ᱵᱩᱡᱷᱟᱹᱣ ᱠᱟᱱᱟ? ᱤᱧ ᱫᱚ ᱵᱟᱝ ᱫᱮ᱾ ᱟᱢ ᱟᱞᱚᱢ ᱥᱟᱵᱟ ᱥᱮ ᱢᱳᱵᱟᱭᱤᱞ ᱫᱚ᱾ ᱩᱱᱟᱹᱜ ᱫᱤᱱ ᱵᱟᱞᱟᱝ ᱢᱟᱱᱟ ᱞᱮᱫᱮᱭᱟ, ᱢᱳᱵᱟᱭᱤᱞ ᱞᱟᱝ ᱥᱟᱵ ᱦᱚᱪᱚ ᱟᱫᱮᱭᱟ᱾ ᱱᱤᱛᱚᱜ ᱧᱮᱞ ᱢᱮᱥᱮ ᱪᱮᱫ ᱞᱮᱠᱟ ᱠᱟᱱᱟᱭ ᱢᱳᱵᱟᱭᱤᱞ ᱠᱷᱟᱹᱛᱤᱨ ᱛᱮ᱾ ᱪᱮᱫ ᱞᱮᱠᱟ ᱵᱟᱯ ᱟᱭ ᱱᱤᱛᱚᱜ ᱞᱟᱹᱭ ᱢᱮᱥᱮ᱾ ᱢᱳᱵᱟᱭᱤᱞ ᱫᱚ ᱵᱟᱝᱠᱷᱟᱱ ᱵᱟᱞᱟᱝ ᱮᱢᱟᱭ ᱜᱮ᱾ ᱨᱟᱜ ᱦᱚᱪᱚᱭ ᱢᱮ᱾ ᱮ ᱵᱟ, ᱢᱳᱵᱟᱭᱤᱞ ᱫᱚ ᱵᱟᱠᱚ ᱥᱟᱵᱟ ᱥᱮ? ᱩᱱᱠᱩ ᱵᱟᱠᱚ ᱥᱟᱵᱟ ᱯᱮ? ᱪᱚᱞᱚ ᱫᱟᱠᱟ ᱡᱚᱢ ᱢᱮ᱾ ᱟᱹᱰᱤ ᱡᱤᱫᱤ ᱠᱟᱱᱟ ᱥᱮ? ᱫᱟᱠᱟ ᱡᱚᱢ ᱢᱮ ᱯᱟᱨᱟ ᱢᱮᱛᱟᱢ ᱠᱟᱱᱟ, ᱪᱮᱫᱟᱜ ᱵᱟᱢ ᱟᱸᱡᱚᱢᱮᱜᱼᱟ? ᱪᱚᱞᱚ᱾ ᱤᱧ ᱟᱹᱰᱤ ᱢᱳᱵᱟᱭᱤᱞ ᱚᱠᱟᱨᱮ ᱵᱟᱹᱠᱤᱱ ᱤᱢᱟᱹᱧ ᱠᱟᱱᱟ, ᱢᱳᱵᱟᱭᱤᱞ ᱚᱠᱟᱨᱮ ᱪᱚ ᱱᱚᱰᱮ ᱠᱚ ᱟᱹᱜᱩ ᱠᱟᱜᱼᱟ᱾ ᱱᱚᱜᱼᱚᱭ ᱛᱚᱨᱟ ᱧᱟᱢ ᱠᱮᱜᱼᱟ, ᱦᱟᱯᱮ ᱤᱫᱤ ᱞᱮᱜᱮ᱾ ᱦᱟᱯᱮ, ᱤᱧ ᱟᱹᱰᱤ ᱢᱳᱵᱟᱭᱤᱞ ᱚᱠᱟᱨᱮ ᱤᱢᱟᱹᱧ ᱠᱟᱱᱟ, ᱪᱟᱹᱞᱩ ᱞᱮᱜᱤᱧ᱾ ᱟᱨᱦᱚᱸ ᱢᱳᱵᱟᱭᱤᱞ ᱮᱢ ᱧᱟᱢ ᱠᱮᱜᱼᱟ? ᱥᱚᱵ ᱵᱮᱲᱟ ᱜᱮ ᱢᱳᱵᱟᱭᱤᱞ ᱮᱢ ᱥᱟᱵᱮᱜᱼᱟ᱾ ᱩᱠᱩ ᱩᱠᱩ ᱛᱮ ᱢᱳᱵᱟᱭᱤᱞ ᱮᱢ ᱟᱹᱜᱩ ᱠᱮᱜᱼᱟ᱾ ᱫᱮ ᱱᱚᱛᱮ ᱢᱳᱵᱟᱭᱤᱞ, ᱱᱮ ᱜᱮ ᱥᱟᱵ ᱢᱮ ᱫᱮ᱾ ᱤᱧ ᱫᱚ ᱵᱟᱝ ᱫᱮ᱾ ᱨᱟᱜᱮᱜ ᱟᱢ ᱵᱟ, ᱨᱟᱜᱮᱜ ᱟᱢ, ᱨᱟᱜᱮᱜ ᱟᱢ ᱵᱟ᱾ ᱵᱟᱝᱟ ᱜᱚ, ᱵᱟᱹᱵᱩ ᱫᱚ ᱟᱞᱚᱢ ᱫᱟᱞᱮᱭᱟ᱾ ᱟᱞᱟᱝ ᱵᱟᱱᱟ ᱦᱚᱲ ᱠᱷᱟᱹᱛᱤᱨ ᱵᱟᱹᱵᱩᱣᱟᱜ ᱱᱚᱣᱟ ᱚᱵᱚᱥᱛᱟ᱾ ᱵᱟᱹᱵᱩ ᱫᱟᱞ ᱠᱟᱛᱮ ᱫᱚ ᱪᱮᱫ ᱞᱟᱵᱷ ᱦᱩᱭᱩᱜᱼᱟ? ᱵᱟᱹᱵᱩ, ᱟᱢ ᱢᱟᱱᱤᱧ ᱢᱟᱱᱟᱭᱮᱫ ᱢᱮᱭᱟ, ᱵᱮᱥ ᱵᱮᱥ ᱛᱮ ᱢᱳᱵᱟᱭᱤᱞ ᱟᱞᱚᱢ ᱥᱟᱵᱟ᱾ ᱮᱱᱛᱮ ᱨᱮᱦᱚᱸ ᱪᱮᱫᱟᱜ ᱵᱟᱢ ᱵᱩᱡᱷᱟᱹᱣ ᱠᱟᱱ ᱛᱮᱢ ᱥᱟᱵᱮᱫ ᱜᱮᱭᱟ? ᱵᱟᱹᱵᱩ, ᱟᱢᱟᱜ ᱵᱮᱥ ᱠᱷᱟᱹᱛᱤᱨ ᱜᱮᱞᱤᱧ ᱢᱟᱱᱟᱭᱮᱫ ᱢᱮᱭᱟ᱾ ᱦᱤᱡᱩᱜ ᱢᱮ ᱚᱲᱟᱜ ᱥᱮᱫ᱾ ᱮ ᱜᱚ, ᱮ ᱜᱚ, ᱢᱟᱥᱮ ᱱᱤᱛᱚᱜ ᱪᱮᱫ ᱞᱟᱝ ᱪᱤᱠᱟᱹᱭᱟ? ᱵᱟᱹᱵᱩᱣᱟᱜ ᱱᱚᱣᱟ ᱚᱵᱚᱥᱛᱟ᱾ ᱵᱷᱩᱞ ᱢᱟ ᱵᱟᱱᱟ ᱦᱚᱲᱟᱜ ᱠᱟᱱ ᱜᱮᱭᱟ᱾ ᱵᱟᱱᱟ ᱦᱚᱲ ᱛᱮᱜᱮ ᱢᱳᱵᱟᱭᱤᱞ ᱞᱟᱝ ᱮᱢᱟᱭ ᱠᱟᱱ ᱛᱟᱦᱮᱸᱫ᱾ ᱱᱟᱥᱮᱱᱟᱜ ᱦᱚᱸ ᱵᱟᱞᱟᱝ ᱢᱟᱱᱟ ᱞᱮᱫᱮᱭᱟ᱾ ᱥᱚᱵ ᱵᱮᱲᱟ ᱢᱳᱵᱟᱭᱤᱞ ᱜᱮ ᱧᱮᱞ ᱠᱮᱜᱼᱟᱭ᱾ ᱮ ᱜᱚ, ᱰᱟᱠᱛᱚᱨ ᱠᱷᱟᱱᱟ ᱢᱟᱞᱟᱝ ᱤᱫᱤ ᱞᱮᱫᱮᱭᱟ᱾ ᱨᱤᱯᱳᱨᱴ ᱦᱚᱸ ᱵᱚᱛᱚᱨᱟᱱ ᱞᱮᱠᱟᱱᱟᱜ ᱜᱮ ᱩᱰᱩᱠ ᱟᱠᱟᱱᱟ᱾ ᱨᱤᱯᱳᱨᱴ ᱨᱮᱢᱟ ᱵᱨᱮᱱ ᱴᱤᱭᱩᱢᱟᱨ ᱩᱰᱩᱠ ᱟᱠᱟᱱ ᱛᱟᱭᱟ᱾ ᱟᱞᱟᱝᱟᱜ ᱜᱟᱹᱞᱛᱤ ᱠᱷᱟᱹᱛᱤᱨ ᱜᱮ ᱵᱟᱹᱵᱩ ᱛᱤᱧ ᱦᱟᱞᱟᱠᱚᱜ ᱠᱟᱱᱟᱭ᱾ ᱦᱳᱭ ᱜᱚ, ᱱᱚᱣᱟ ᱫᱚ ᱟᱞᱟᱝᱟᱜ ᱵᱷᱩᱞ ᱠᱷᱟᱹᱛᱤᱨ ᱜᱮ ᱦᱩᱭ ᱠᱟᱱᱟ᱾ ᱢᱳᱵᱟᱭᱤᱞ ᱥᱚᱵ ᱵᱮᱲᱟ ᱞᱟᱝ ᱮᱢᱟᱫᱮᱭᱟ, ᱢᱳᱵᱟᱭᱤᱞ ᱧᱮᱞ ᱧᱮᱞ ᱛᱮ ᱚᱱᱟ ᱨᱮᱱᱟᱜ ᱤᱯᱷᱮᱠᱴ ᱜᱮ ᱵᱟᱡᱟᱣ ᱟᱫᱮᱭᱟ᱾ ᱚᱱᱟ ᱠᱷᱟᱹᱛᱤᱨ ᱜᱮ ᱱᱚᱣᱟ ᱵᱮᱢᱟᱨ ᱫᱚ ᱩᱰᱩᱠ ᱟᱠᱟᱱ ᱛᱟᱭᱟ᱾ ᱮ ᱜᱚ, ᱟᱞᱟᱝ ᱢᱟ ᱜᱤᱫᱽᱨᱟᱹ ᱢᱟ ᱵᱟᱞᱟᱝ ᱢᱟᱱᱟ ᱵᱟᱨᱚᱱ ᱞᱮᱫᱮ ᱜᱮᱭᱟ, ᱯᱷᱮᱥᱤᱞᱤᱴᱤ ᱯᱩᱨᱟᱹ ᱞᱟᱝ ᱮᱢᱟᱫ ᱫᱮᱭᱟ᱾ ᱮ ᱜᱚ, ᱟᱞᱟᱝ ᱞᱮ ᱵᱷᱟᱹᱵᱤ ᱞᱮᱜᱼᱟ ᱢᱳᱵᱟᱭᱤᱞ ᱞᱟᱝ ᱮᱢᱟᱭ ᱠᱷᱟᱱ ᱫᱚ ᱚᱱᱟ ᱨᱮ ᱧᱮᱞ ᱧᱮᱞ ᱛᱮ ᱱᱚᱞᱮᱡᱽ ᱠᱚ ᱰᱷᱮᱨᱚᱜ ᱛᱟᱭᱟ, ᱢᱮᱱᱠᱷᱟᱱ ᱵᱟᱞᱟᱝ ᱵᱟᱲᱟᱭ ᱞᱮᱜᱼᱟ ᱢᱳᱵᱟᱭᱤᱞ ᱨᱮ ᱩᱱᱟᱹᱜ ᱢᱟᱨᱟᱝ ᱠᱩᱯᱨᱚᱵᱷᱟᱵᱽ ᱛᱟᱦᱮᱸ ᱠᱚᱜᱼᱟ ᱢᱮᱱᱛᱮ᱾ ᱟᱞᱟᱝ ᱢᱟᱞᱟᱝ ᱵᱷᱟᱹᱵᱤ ᱞᱮᱜᱼᱟ ᱠᱞᱟᱥ ᱨᱮ ᱴᱚᱯᱚᱨᱚᱜ ᱟᱭ, ᱚᱱᱟ ᱠᱷᱟᱹᱛᱤᱨ ᱞᱟᱝ ᱮᱢ ᱟᱠᱟᱫᱮ ᱛᱟᱦᱮᱸᱫ᱾ ᱱᱤᱛᱚᱜ ᱩᱱᱤ ᱛᱤᱱᱟᱹᱜ ᱢᱟᱨᱟᱝ ᱵᱮᱢᱟᱨ ᱨᱮ ᱯᱟᱲᱟᱣ ᱮᱱᱟᱭ, ᱚᱱᱟ ᱫᱚ ᱟᱞᱟᱝ ᱞᱟᱝ ᱵᱟᱲᱟᱭᱟ᱾ ᱢᱟᱥᱮ ᱜᱚ ᱞᱟᱹᱭ ᱢᱮ, ᱪᱮᱫ ᱞᱮᱠᱟᱨᱮ ᱵᱟᱹᱵᱩ ᱫᱚᱞᱟᱝ ᱵᱮᱥᱮᱭᱟ? ᱚᱱᱟ ᱫᱚᱞᱟᱝ ᱪᱮᱥᱴᱟᱭᱮᱫ ᱜᱮᱭᱟ ᱵᱮᱥ ᱞᱟᱹᱜᱤᱫ ᱜᱮ, ᱢᱮᱱᱠᱷᱟᱱ ᱚᱱᱟ ᱞᱟᱹᱜᱤᱫ ᱫᱚ ᱟᱹᱰᱤ ᱜᱟᱱ ᱴᱟᱠᱟ ᱠᱷᱚᱨᱪᱚᱜᱼᱟ᱾ ᱪᱮᱫ ᱞᱟᱝ ᱪᱤᱠᱟᱹᱭᱟ ᱜᱚ ᱱᱤᱛᱚᱜ ᱫᱚ? ᱢᱟᱢᱟ, ᱵᱟᱵᱟ, ᱟᱹᱰᱤ ᱢᱚᱡᱽ ᱵᱚᱦᱚᱜ ᱟᱹᱰᱤ ᱥᱩᱠ ᱵᱩᱡᱷᱟᱹᱣᱮᱫ ᱟᱹᱧ᱾ ᱪᱮᱫ ᱞᱮᱠᱟᱢ ᱵᱩᱡᱷᱟᱹᱣᱮᱫᱼᱟ? ᱟᱹᱰᱤ ᱥᱩᱠ, ᱯᱩᱨᱟᱹ ᱟᱸᱫᱽᱞᱟ ᱜᱮ ᱵᱩᱡᱷᱟᱹᱣᱮᱫ ᱟᱹᱧ ᱟᱨ ᱜᱩᱨ ᱜᱩᱨᱟᱹᱜ ᱠᱟᱱ ᱛᱤᱧᱟᱹ ᱵᱚᱦᱚᱜ ᱠᱚ᱾ ᱵᱟᱹᱵᱩ, ᱰᱟᱠᱛᱚᱨ ᱠᱷᱟᱱᱟ ᱞᱤᱧ ᱤᱫᱤ ᱢᱮᱭᱟ᱾ ᱪᱚᱞᱚ ᱜᱚ, ᱰᱟᱠᱛᱚᱨ ᱠᱷᱟᱱᱟ ᱞᱟᱝ ᱤᱫᱤᱭᱮᱭᱟ᱾ ᱪᱮᱫ ᱞᱮᱠᱟᱢ ᱵᱩᱡᱷᱟᱹᱣᱮᱫᱼᱟ ᱵᱟᱹᱵᱩ? ᱪᱮᱫ? ᱢᱟᱢᱟ, ᱟᱹᱰᱤ ᱵᱮᱥ ᱜᱮ ᱵᱩᱡᱷᱟᱹᱣᱮᱫ ᱟᱹᱧ᱾ ᱵᱚᱦᱚᱜ ᱠᱚ ᱦᱟᱢᱟᱞ ᱜᱮ ᱵᱩᱡᱷᱟᱹᱣᱮᱫ ᱟᱹᱧ᱾ ᱵᱟᱹᱵᱩ᱾ ᱫᱚ ᱫᱷᱩᱯ ᱫᱷᱩᱯ᱾ ᱰᱟᱠᱛᱚᱨ ᱠᱷᱟᱱᱟ ᱵᱚ ᱤᱫᱤᱭᱮᱭᱟ᱾ ᱨᱟᱱᱮᱢ ᱡᱚᱢ ᱞᱟᱜ ᱫᱚ᱾ ᱪᱮᱫ ᱞᱮᱠᱟᱢ ᱵᱩᱡᱷᱟᱹᱣᱮᱫᱼᱟ? ᱟᱹᱰᱤ ᱵᱮᱥ ᱜᱮ ᱵᱩᱡᱷᱟᱹᱣᱮᱫ ᱱᱚᱣᱟ ᱠᱚᱨᱮ᱾ ᱟᱹᱰᱤ ᱞᱟᱛᱟᱨ ᱜᱮ ᱧᱮᱞ ᱪᱟᱵᱟᱭᱮᱱ ᱫᱚ᱾ ᱰᱟᱠᱛᱚᱨ ᱠᱷᱟᱱᱟ ᱤᱫᱤᱭᱮ ᱞᱚᱜᱚᱱ᱾ ᱮ ᱵᱟᱹᱵᱩ᱾ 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 ᱪᱚᱞᱚ, ᱪᱚᱞᱚ, ᱫᱩ, ᱫᱩ, ᱰᱟᱠᱛᱚᱨ ᱠᱷᱟᱱᱟ ᱵᱚᱱ ᱤᱫᱤᱭᱮᱭᱟ᱾ ᱜᱟᱹᱰᱤ ᱵᱚᱱ ᱯᱷᱳᱱ ᱞᱮᱜᱮ᱾ ᱮ ᱵᱟᱹᱵᱩ, ᱵᱟᱹᱵᱩ᱾ ᱵᱟᱹᱵᱩ, ᱵᱟᱹᱵᱩ᱾ ᱮ ᱵᱟᱹᱵᱩ, ᱵᱮᱨᱮᱫ ᱢᱮ, ᱵᱮᱸᱜᱮᱫ ᱢᱮ ᱵᱟᱹᱵᱩ᱾ ᱮ ᱵᱟᱹᱵᱩ, ᱵᱮᱨᱮᱫ ᱢᱮ᱾ ᱟᱢ ᱟᱭᱳᱧ ᱦᱚᱦᱚᱣᱟᱢ ᱠᱟᱱᱟ᱾ ᱢᱟ ᱜᱚ, ᱦᱚᱦᱚᱭ ᱢᱮᱥᱮ ᱵᱟᱹᱵᱩ ᱫᱚ᱾ ᱵᱮᱨᱮᱫ ᱢᱮ ᱜᱚ᱾ ᱛᱤᱥ ᱦᱚᱸ ᱵᱟᱭ ᱵᱮᱨᱮᱫᱟ᱾ ᱚᱱᱠᱟᱱ ᱠᱟᱛᱷᱟ ᱫᱚ ᱟᱞᱚᱢ ᱞᱟᱹᱭᱟ᱾ ᱡᱟᱹᱯᱤᱫ ᱟᱠᱟᱫ᱾ ᱦᱚᱦᱚᱭ ᱢᱮ ᱜᱚ᱾ ᱵᱮᱥ ᱵᱟᱭ ᱵᱩᱡᱷᱟᱹᱜ ᱠᱟᱱᱟ᱾ ᱟᱫᱚ ᱱᱩᱭ ᱫᱚ ᱵᱟᱭ ᱵᱮᱨᱮᱫᱟ᱾ ᱮ ᱵᱟᱹᱵᱩ, ᱵᱮᱨᱮᱫ ᱢᱮ᱾ ᱰᱟᱠᱛᱚᱨ ᱠᱷᱟᱱᱟ ᱤᱫᱤ ᱢᱮ ᱵᱟᱹᱵᱩ, ᱪᱚᱞᱚ᱾ ᱵᱮᱨᱮᱫ ᱢᱮ ᱵᱟᱹᱵᱩ᱾